ᱥᱴᱩᱰᱮᱱᱴ ᱠᱚ, ᱟᱵᱟᱨ ᱵᱚᱱ ᱦᱮᱡ ᱮᱱᱟ, ᱥᱮ ᱟᱵᱟᱨ ᱵᱚᱱ ᱦᱮᱡ ᱥᱮᱴᱮᱨ ᱮᱱᱟ, ᱟᱵᱚᱣᱟᱜ ᱯᱟᱲᱦᱟᱜ ᱯᱚᱛᱚᱵ ᱨᱮᱵᱚᱱ ᱦᱮᱡ ᱮᱱᱟ᱾ ᱚᱠᱚᱭ ᱠᱚ ᱵᱟᱯᱮ ᱧᱮᱞ ᱠᱟᱜ ᱛᱟᱵᱚᱱᱟ ᱱᱤᱛ ᱦᱟᱹᱵᱤᱡ ᱛᱮ, ᱩᱱᱠᱩ ᱫᱚ ᱟᱨᱦᱚᱸ ᱢᱟ ᱞᱟᱦᱟ ᱪᱮᱯᱴᱟᱨ ᱠᱚᱯᱮ ᱧᱮᱞ ᱛᱟᱵᱚᱱᱟ, ᱥᱮ ᱚᱠᱚᱭ ᱯᱮ ᱥᱟᱵᱥᱠᱨᱟᱭᱤᱵ ᱠᱟᱜ ᱛᱟᱵᱚᱱ ᱠᱷᱟᱡ ᱫᱚ ᱩᱱᱠᱩ ᱫᱚ ᱯᱚᱨ ᱯᱚᱨ ᱜᱮ ᱛᱟᱦᱞᱮ ᱯᱮ ᱧᱟᱢ ᱤᱫᱤ ᱛᱟᱵᱚᱱᱟ᱾ ᱱᱤᱛᱚᱜ ᱫᱚ ᱡᱟᱦᱟᱸ ᱪᱮᱯᱴᱟᱨ ᱵᱚᱱ ᱧᱮᱞᱟ, ᱚᱱᱟ ᱫᱚ ᱦᱩᱭᱩᱜ ᱠᱟᱱᱟ ᱦᱚᱭ ᱢᱟᱸᱰᱣᱟ ᱪᱤᱠᱟᱹᱛᱮ ᱮᱞᱟᱝᱚᱜ ᱠᱟᱱᱟ᱾ ᱛᱟᱦᱞᱮ ᱱᱤᱭᱟᱹ ᱦᱚᱨᱟ ᱜᱟᱞᱢᱟᱨᱟᱣ ᱞᱟᱦᱟᱨᱮ ᱢᱮᱱᱚᱜᱚᱜᱼᱟ ᱡᱮ ᱵᱮᱲᱟ ᱛᱟᱨᱟ ᱥᱚᱡᱷᱮ ᱛᱮ ᱦᱚᱭ ᱢᱟᱸᱰᱣᱟ ᱫᱚ ᱵᱟᱭ ᱞᱚᱞᱚᱭᱟ, ᱥᱮ ᱟᱹᱰᱤ ᱰᱷᱮᱨ ᱫᱚ ᱵᱟᱭ ᱞᱚᱞᱚ ᱫᱟᱲᱮᱭᱟᱜᱼᱟ᱾ ᱵᱮᱲᱟ ᱛᱟᱨᱟᱥ ᱯᱟᱹᱦᱤᱞ ᱨᱮ ᱚᱛ ᱪᱮᱛᱟᱱ ᱞᱚᱞᱚᱜᱼᱟ ᱟᱨ ᱚᱱᱟ ᱯᱟᱹᱦᱤᱞ ᱨᱮ, ᱛᱟᱦᱞᱮ ᱵᱮᱲᱟ ᱛᱟᱨᱟᱥ ᱯᱟᱹᱦᱤᱞ ᱨᱮ ᱪᱮᱫ ᱪᱤᱠᱟᱹᱭᱮᱫᱟ? ᱚᱛ ᱪᱮᱛᱟᱱᱮ ᱞᱚᱞᱚᱭᱮ ᱛᱟᱵᱚᱱᱟ᱾ ᱟᱨ ᱚᱱᱟ ᱮᱞᱟᱝ ᱛᱮ ᱦᱚᱭ ᱢᱟᱸᱰᱣᱟ ᱮᱴᱮᱞ ᱞᱮᱠᱟᱛᱮ ᱮᱞᱟᱝᱚᱜᱼᱟ᱾ ᱦᱚᱭ ᱢᱟᱸᱰᱣᱟ ᱫᱚ ᱵᱤᱥᱮᱥ ᱠᱟᱭᱛᱮ ᱯᱮ ᱦᱚᱨᱟᱛᱮ ᱞᱚᱞᱚᱜᱼᱟ ᱥᱮ ᱮᱞᱟᱝᱚᱜᱼᱟ᱾ ᱚᱱᱟ ᱢᱩᱫᱽᱨᱮ ᱯᱟᱹᱦᱤᱞᱟᱜ ᱫᱚ ᱦᱩᱭᱩᱜ ᱠᱟᱱ ᱛᱟᱵᱚᱱᱟ, ᱯᱟᱹᱦᱤᱞᱟᱜ ᱫᱚ ᱦᱩᱭᱩᱜ ᱠᱟᱱᱟ ᱡᱷᱟᱞᱠᱟᱣ ᱥᱮ ᱥᱟᱨᱟᱠ᱾ ᱛᱟᱦᱞᱮ ᱡᱷᱟᱞᱠᱟᱣ ᱥᱮ ᱥᱟᱨᱟᱠ ᱫᱚ ᱚᱠᱟᱴᱟᱜ ᱠᱟᱱᱟ? ᱵᱮᱜᱚᱨ ᱡᱩᱲᱩᱱ ᱛᱮ ᱡᱚᱠᱷᱚᱱ ᱞᱚᱞᱚ ᱢᱤᱫ ᱛᱟᱱᱟᱝ ᱠᱷᱚᱱ ᱟᱨ ᱢᱤᱫ ᱛᱟᱱᱟᱝ ᱛᱮ ᱩᱪᱟᱹᱲᱚᱜ ᱠᱟᱱᱟ, ᱚᱱᱟ ᱦᱚᱨᱟ ᱜᱮ ᱡᱷᱟᱞᱠᱟᱣ ᱥᱮ ᱥᱟᱨᱟᱠ ᱠᱚ ᱢᱮᱛᱟᱜ ᱠᱟᱱᱟ᱾ ᱚᱱᱟ ᱫᱚ ᱪᱮᱫ ᱞᱮᱠᱟ ᱦᱩᱭᱩᱜ ᱠᱟᱱᱟ? ᱚᱛ ᱪᱮᱛᱟᱱ ᱟᱡᱟᱜ ᱮᱞᱟᱝ ᱪᱮᱯᱮᱡ ᱥᱤᱢᱟᱹ ᱡᱚᱠᱷᱚᱱ ᱯᱟᱨᱚᱢᱚᱜᱼᱟ, ᱢᱟᱱᱮ ᱟᱡ ᱛᱤᱱᱟᱹᱜ ᱜᱟᱱᱮ ᱪᱮᱯᱮᱡ ᱠᱮᱫᱟ ᱥᱮ ᱪᱩᱥᱟᱹᱣ ᱠᱮᱫᱟᱭ, ᱟᱫᱚ ᱚᱱᱟ ᱥᱤᱢᱟᱹ ᱯᱟᱨᱚᱢ ᱞᱮᱱᱠᱷᱟᱡ ᱟᱫᱚ ᱡᱤᱞᱤᱧ ᱦᱮᱞᱠᱟᱣ ᱛᱮ ᱥᱮ ᱡᱤᱞᱤᱧ ᱦᱮᱞᱠᱟᱣ ᱞᱮᱠᱟᱛᱮ ᱯᱟᱨᱛᱷᱤᱵᱚ ᱮᱞᱟᱝ ᱡᱷᱟᱞᱠᱟᱣ ᱞᱮᱠᱟᱛᱮ ᱥᱮ ᱡᱷᱟᱞᱠᱟᱣ ᱮᱛᱚᱦᱚᱵᱚᱜᱼᱟ᱾ ᱚᱱᱟᱛᱮ ᱚᱛ ᱟᱲᱮ ᱨᱮᱱᱟᱜ ᱪᱤᱠᱟᱹᱜ ᱠᱟᱱᱟ? ᱡᱚᱛᱚ ᱠᱷᱚᱱ ᱞᱟᱛᱟᱨ ᱟᱴᱟᱞ ᱚᱱᱟ ᱫᱚᱭ ᱪᱤᱠᱟᱹᱭᱟ? ᱯᱟᱥᱱᱟᱣ ᱥᱮ ᱞᱚᱞᱚ ᱮᱴᱮᱞ ᱞᱮᱠᱟᱛᱮ ᱮᱞᱟᱝᱚᱜᱼᱟ᱾ ᱞᱟᱛᱟᱨ ᱱᱟᱠᱷᱟ ᱨᱮ ᱡᱟᱦᱟᱸ ᱢᱮᱱᱟᱜ ᱟᱠᱟᱫᱟ, ᱚᱱᱟᱛᱮ ᱪᱮᱠᱟ ᱟᱡ ᱮ ᱞᱚᱞᱚ ᱥᱟᱹᱛ ᱮᱱ ᱜᱮ, ᱟᱫᱚ ᱚᱱᱟᱛᱮ ᱞᱟᱛᱟᱨ ᱨᱮᱱᱟᱜ ᱮ ᱮᱞᱟᱝ ᱠᱮᱫ ᱜᱮ ᱥᱮᱭ ᱞᱚᱞᱚᱜᱼᱟ᱾ ᱫᱟᱜ ᱴᱚᱴᱷᱟ ᱫᱚ ᱠᱤᱱᱛᱩ ᱠᱚᱢ ᱜᱮ ᱚᱱᱠᱟ ᱫᱚ ᱮᱞᱟᱝᱚᱜᱼᱟ, ᱢᱮᱱᱠᱷᱟᱱ ᱰᱟᱸᱜᱟ ᱴᱚᱴᱷᱟ ᱥᱮ ᱜᱷᱩᱴᱩ ᱴᱚᱴᱷᱟ ᱫᱚ ᱰᱷᱮᱨ ᱜᱮ ᱮᱞᱟᱝᱚᱜᱼᱟ᱾ ᱫᱚᱥᱟᱨᱟᱜ ᱫᱚᱭ ᱢᱮᱱᱫᱟ, ᱫᱚᱥᱟᱨᱟᱜ ᱫᱚᱭ ᱢᱮᱱᱮᱫ ᱛᱟᱦᱮᱱᱟ ᱩᱪᱟᱹᱲ ᱥᱮ ᱜᱮᱢᱮᱨ᱾ ᱱᱤᱭᱟᱹ ᱫᱚ ᱚᱠᱟᱴᱟᱜ ᱠᱚ ᱢᱮᱛᱟᱜ ᱠᱟᱱᱟ? ᱡᱟᱦᱟᱸ ᱟᱹᱨᱤᱛᱮ ᱵᱟᱨᱭᱟ ᱥᱩᱨ ᱥᱩᱯᱩᱨ ᱛᱟᱦᱮᱱ ᱠᱤᱱ ᱢᱩᱫᱽᱨᱮ ᱞᱚᱞᱚ ᱛᱟᱱᱟᱝ ᱠᱷᱚᱱ ᱨᱮᱭᱟᱲ ᱛᱟᱱᱟᱝ ᱥᱮᱫ ᱞᱚᱞᱚ ᱪᱟᱯᱟᱜ ᱠᱟᱱᱟ, ᱚᱱᱟ ᱦᱚᱨᱟ ᱜᱮᱠᱚ ᱢᱮᱛᱟᱜ ᱠᱟᱱᱟ ᱩᱯᱟᱹᱪᱟᱹᱲ ᱥᱮ ᱜᱮᱢᱮᱨ ᱫᱚᱠᱚ ᱢᱮᱛᱟᱜ ᱠᱟᱱᱟ᱾ ᱱᱤᱭᱟᱹ ᱫᱚ ᱪᱮᱫ ᱞᱮᱠᱟ ᱦᱩᱭᱩᱜᱼᱟ? ᱱᱤᱭᱟᱹ ᱦᱚᱨᱟ ᱫᱚ ᱵᱟᱱᱟᱨ ᱠᱤᱱ ᱢᱩᱫᱽᱨᱮ ᱞᱚᱞᱚ ᱵᱟᱝ ᱥᱚᱢᱟᱱᱚᱜ ᱫᱷᱟᱹᱵᱤᱡ, ᱚᱨᱛᱷᱟᱛ ᱵᱟᱨᱭᱟ ᱯᱚᱫᱟᱨᱛᱷᱚ ᱢᱮᱱᱟᱜ ᱠᱟᱜ ᱠᱤᱱᱟ, ᱟᱫᱚ ᱡᱚᱛᱚᱠᱷᱚᱱ ᱟᱹᱠᱤᱱ ᱵᱟᱨᱭᱟ ᱯᱚᱫᱟᱨᱛᱷᱚ ᱮᱞᱟᱝ ᱛᱮ ᱵᱟᱹᱠᱤᱱ ᱥᱚᱢᱟᱱᱚᱜᱼᱟ, ᱩᱱᱟᱹᱜ ᱜᱷᱟᱹᱲᱤᱡ ᱢᱤᱫᱴᱮᱱ ᱮᱞᱟᱝ ᱠᱷᱚᱱ ᱥᱮ ᱢᱤᱫᱴᱮᱱ ᱯᱚᱫᱟᱨᱛᱷᱚ ᱠᱷᱚᱱ ᱮᱞᱟᱝ ᱟᱨ ᱢᱤᱫᱴᱮᱱ ᱯᱚᱫᱟᱨᱛᱷᱚ ᱥᱮᱫ ᱮᱞᱟᱝ ᱩᱯᱟᱹᱪᱟᱹᱲ ᱫᱚ ᱪᱟᱞᱟᱜ ᱛᱮᱜᱮ ᱛᱟᱦᱮᱱᱟ᱾ ᱟᱨ ᱚᱱᱟ ᱠᱟᱠᱷᱟᱱᱟᱜ ᱛᱮ ᱥᱮ ᱱᱚᱝᱠᱟ ᱛᱮᱜᱮ ᱞᱚᱞᱚ ᱦᱚᱭ ᱥᱩᱨ ᱥᱩᱯᱩᱨ ᱨᱮᱭᱟᱜ ᱦᱚᱭ ᱵᱟᱝ ᱞᱚᱞᱚ ᱫᱷᱟᱹᱵᱤᱡ ᱮᱞᱟᱝ ᱯᱟᱥᱱᱟᱣ ᱛᱮᱜᱮ ᱛᱟᱦᱮᱱᱟ᱾ ᱦᱚᱭ ᱫᱚ ᱮᱞᱟᱝ ᱱᱟᱯᱟᱭ ᱛᱮ ᱵᱚᱦᱮᱞ ᱫᱟᱲᱮᱜ ᱛᱮ, ᱮᱵᱟᱨ ᱚᱱᱮ ᱚᱛ ᱪᱮᱛᱟᱱ ᱡᱮᱦᱮᱛᱩᱭ ᱞᱚᱞᱚᱭᱮᱫᱟ, ᱟᱫᱚ ᱚᱱᱟᱛᱮ ᱦᱚᱭ ᱫᱚ ᱚᱛ ᱪᱮᱛᱟᱱ ᱫᱚ ᱠᱚᱢ ᱜᱮᱭ ᱞᱚᱞᱚᱭᱟ᱾ ᱛᱟᱨ ᱠᱟᱨᱚᱱ ᱪᱮᱫᱟᱜ? ᱛᱟᱨ ᱠᱟᱨᱚᱱ ᱚᱱᱟ ᱥᱩᱨ ᱥᱩᱯᱩᱨ ᱫᱚ ᱦᱚᱭ ᱛᱟᱦᱮᱱᱟ, ᱟᱫᱚ ᱦᱚᱭ ᱫᱚ ᱚᱱᱟ ᱮᱞᱟᱝ ᱫᱚᱭ ᱯᱟᱥᱱᱟᱣᱟ᱾ ᱚᱱᱟᱛᱮ ᱚᱛ ᱪᱮᱛᱟᱱ ᱫᱚ ᱱᱟᱥᱮ ᱜᱮ ᱮᱞᱟᱝ ᱮ ᱯᱟᱥᱱᱟᱣ ᱥᱮ ᱱᱟᱥᱮ ᱜᱮ ᱞᱚᱞᱚᱭᱟ᱾ ᱛᱟᱨᱯᱚᱨᱮ ᱫᱚ ᱦᱩᱭᱩᱜ ᱠᱟᱱᱟ ᱪᱮᱫ? ᱩᱯᱚᱪᱩᱲ, ᱩᱯᱚᱪᱟᱹᱲ᱾ ᱩᱯᱚᱪᱟᱹᱲ ᱫᱚ ᱚᱠᱟᱴᱟᱜ ᱠᱟᱱᱟ? ᱞᱚᱞᱚ ᱠᱚᱬ ᱠᱚᱫᱚ ᱪᱤᱠᱟᱹᱜ ᱠᱟᱱᱟ? ᱞᱚᱞᱚ ᱠᱚᱬ ᱠᱚᱫᱚ ᱟᱠᱚ ᱛᱮᱜᱮ ᱞᱚᱞᱚ ᱠᱟᱛᱮ ᱞᱚᱞᱚ ᱱᱟᱠᱷᱟ ᱠᱷᱚᱱ ᱨᱮᱭᱟᱲ ᱱᱟᱠᱷᱟ ᱥᱮᱫ ᱠᱚ ᱟᱬᱜᱚᱱᱟ᱾ ᱚᱱᱟ ᱦᱚᱨᱟ ᱜᱮ ᱩᱯᱚᱪᱟᱹᱲ ᱠᱚ ᱢᱮᱛᱟᱜᱼᱟ᱾ ᱚᱨᱛᱷᱟᱛ ᱱᱚᱰᱮ ᱞᱚᱞᱚᱜ ᱠᱟᱱᱟ, ᱟᱫᱚ ᱩᱱᱤ ᱞᱚᱞᱚ ᱞᱮᱱᱠᱷᱟᱡ ᱫᱚ ᱚᱱᱟ ᱞᱚᱞᱚ ᱫᱚ ᱛᱟᱨ ᱯᱟᱥᱮ ᱥᱮᱫ ᱚᱱᱟ ᱞᱚᱞᱚ ᱩᱪᱟᱹᱲᱚᱜᱼᱟ, ᱚᱱᱟ ᱵᱚᱞᱮ ᱢᱮᱱᱫᱟ᱾ ᱛᱟᱦᱞᱮ ᱵᱮᱲᱟ ᱛᱟᱨᱟᱥ ᱛᱮ ᱚᱛ ᱡᱟᱯᱟᱜ ᱨᱮᱱᱟᱜ ᱦᱚᱭ ᱠᱚᱫᱚ ᱞᱚᱞᱚ ᱞᱮᱱᱠᱷᱟᱱ ᱯᱟᱥᱱᱟᱣ ᱟᱱᱛᱮ ᱨᱟᱣᱟᱞᱚᱜᱼᱟ᱾ ᱛᱟᱦᱞᱮ ᱞᱟᱛᱟᱨ ᱱᱟᱠᱷᱟ ᱨᱮ ᱡᱮ ᱦᱚᱭ ᱠᱚᱫᱚ ᱢᱮᱱᱟᱜ ᱠᱟᱫᱟ, ᱟᱫᱚ ᱚᱱᱟ ᱫᱚ ᱞᱚᱞᱚᱭᱮᱱᱟ᱾ ᱟᱫᱚ ᱚᱱᱟ ᱞᱚᱞᱚ ᱠᱚᱫᱚ ᱯᱟᱥᱱᱟᱣ ᱯᱟᱥᱱᱟᱣ ᱛᱮ, ᱯᱟᱥᱱᱟᱣ ᱯᱟᱥᱱᱟᱣ ᱛᱮ ᱪᱤᱠᱟᱹᱜᱼᱟ? ᱚᱱᱟ ᱞᱚᱞᱚ ᱟᱛᱟᱨ ᱠᱟᱛᱮ ᱚᱱᱟ ᱨᱮᱭᱟᱜ ᱦᱚᱭ ᱫᱚ ᱨᱟᱣᱟᱞ ᱟᱛᱟᱨᱮᱱ ᱜᱮ, ᱞᱚᱞᱚ ᱞᱮᱱᱠᱷᱟᱱ ᱫᱚ ᱨᱮᱭᱟᱲ ᱟᱛᱟᱨᱮᱱ ᱜᱮ᱾ ᱟᱫᱚ ᱚᱱᱟ ᱫᱚ ᱪᱮᱛᱟᱱ ᱱᱟᱠᱷᱟ ᱪᱟᱞᱟᱣᱮᱱ ᱜᱮ᱾ ᱟᱨ ᱪᱮᱛᱟᱱ ᱱᱟᱠᱷᱟ ᱨᱮᱱᱟᱜ ᱨᱮᱭᱟᱲ ᱦᱚᱭ ᱫᱚ ᱪᱤᱠᱟᱹ ᱜᱮᱭᱟ? ᱦᱟᱢᱟᱞ ᱜᱮ᱾ ᱟᱫᱚ ᱩᱱᱤ ᱫᱚ ᱦᱟᱢᱟᱞᱤᱡ ᱫᱚ ᱞᱟᱛᱟᱨ ᱥᱮᱫ ᱮ ᱯᱷᱮᱰ ᱮᱱ ᱜᱮ᱾ ᱟᱨᱚ ᱟᱵᱟᱨ ᱦᱮᱡ ᱠᱟᱛᱮ ᱩᱱᱤ ᱫᱚ ᱚᱸᱰᱮ ᱫᱚᱭ ᱞᱚᱞᱚ ᱟᱛᱟᱨᱮᱱ ᱜᱮ᱾ ᱛᱟᱦᱞᱮ ᱱᱩᱭ ᱫᱚ ᱞᱚᱞᱚ ᱞᱮᱱ ᱠᱷᱟᱡ ᱫᱚᱭ ᱨᱟᱣᱟᱞᱚᱜᱼᱟ, ᱚᱱᱟᱛᱮ ᱪᱮᱛᱟᱱ ᱥᱮᱫ ᱮ ᱨᱟᱠᱟᱵᱼᱟ, ᱟᱨ ᱪᱮᱛᱟᱱ ᱨᱮᱱ ᱫᱚ ᱨᱮᱭᱟᱲ ᱜᱮᱛᱮ ᱦᱟᱢᱟᱞ ᱠᱟᱠᱷᱟᱱᱟᱜ ᱛᱮ ᱞᱟᱛᱟᱨ ᱥᱮᱫ ᱮ ᱯᱷᱮᱰᱚᱜᱼᱟ᱾ ᱟᱫᱚ ᱱᱚᱝᱠᱟ ᱜᱮ ᱟᱵᱚᱣᱟᱜ ᱦᱚᱭ ᱢᱟᱰᱣᱟ ᱨᱮᱫᱚ ᱨᱮᱭᱟᱲ, ᱚᱱᱟᱛᱮ ᱚᱱᱟ ᱚᱠᱟ ᱡᱟᱭᱜᱟ ᱨᱮ ᱥᱩᱱ ᱛᱮᱭᱟᱨᱚᱜᱼᱟ, ᱥᱩᱱ ᱟᱛᱟᱨᱮᱱ ᱜᱮ, ᱛᱟᱦᱞᱮ ᱞᱟᱛᱟᱨ ᱱᱟᱠᱷᱟ ᱡᱚᱠᱷᱚᱱ ᱞᱚᱞᱚ ᱠᱟᱛᱮ ᱨᱟᱣᱟᱞ ᱮᱱ ᱜᱮ, ᱟᱫᱚ ᱪᱮᱛᱟᱱ ᱥᱮᱫ ᱪᱟᱞᱟᱜ, ᱛᱟᱦᱞᱮ ᱞᱟᱛᱟᱨ ᱱᱟᱠᱷᱟ ᱫᱚ ᱪᱤᱠᱟᱹᱜ ᱠᱟᱱᱟ? ᱥᱩᱱᱩᱜ ᱠᱟᱱᱟ᱾ ᱚᱸᱰᱮᱱᱟᱜ ᱴᱚᱴᱷᱟ ᱫᱚ ᱥᱩᱱ ᱟᱛᱟᱨᱚᱜ ᱠᱟᱱᱟ᱾ ᱟᱫᱚ ᱩᱱ ᱡᱚᱠᱷᱚᱱ ᱚᱱᱟ ᱥᱩᱱ ᱡᱟᱭᱜᱟ ᱫᱚᱠᱷᱚᱞ ᱞᱟᱹᱜᱤᱫ ᱥᱮ ᱮᱥᱮᱫ ᱞᱟᱹᱜᱤᱫ ᱪᱮᱛᱟᱱ ᱱᱟᱠᱷᱟ ᱠᱷᱚᱡ ᱞᱚᱞᱚ, ᱨᱮᱭᱟᱲᱟᱜ ᱦᱟᱢᱟᱞᱟᱜ ᱦᱚᱭ ᱟᱹᱰᱤ ᱡᱳᱨ ᱛᱮᱭ ᱞᱟᱛᱟᱨ ᱥᱮᱫ ᱟᱬᱜᱚ ᱯᱷᱮᱰᱚᱜᱼᱟ᱾ ᱟᱨ ᱪᱮᱛᱟᱱ ᱱᱟᱠᱷᱟ ᱛᱟᱦᱞᱮ ᱩᱱᱤ ᱨᱮᱭᱟᱲᱤᱡ ᱦᱟᱢᱟᱞᱤᱡ ᱡᱚᱠᱷᱚᱱ ᱞᱟᱛᱟᱨ ᱥᱮᱫ ᱯᱷᱮᱰᱚᱜ ᱠᱟᱱᱟ, ᱪᱮᱛᱟᱱ ᱥᱮᱫ ᱥᱩᱱ ᱟᱛᱟᱨᱚᱜ ᱠᱟᱱᱟ, ᱩᱱ ᱡᱚᱠᱷᱚᱱ ᱱᱩᱠᱩ ᱨᱟᱣᱟᱞ ᱠᱚᱦᱚᱸ ᱟᱹᱰᱤ ᱡᱳᱨ ᱛᱮ ᱪᱮᱛᱟᱱ ᱥᱮᱫ ᱚᱱᱟ ᱡᱟᱭᱜᱟ ᱨᱮ ᱟᱬᱜᱚ ᱦᱮᱡ ᱮᱱ ᱜᱮ᱾ ᱱᱚᱝᱠᱟ ᱛᱮᱜᱮ ᱪᱟᱨᱠᱷᱟ ᱞᱮᱠᱟᱛᱮ ᱦᱚᱭ ᱢᱟᱰᱣᱟ ᱫᱚ ᱞᱚᱞᱚᱜᱼᱟ᱾ ᱱᱤᱭᱟᱹ ᱨᱮᱱᱟᱜ ᱦᱤᱸᱥ ᱫᱚ ᱱᱤᱱᱟᱹᱜ ᱜᱟᱱ ᱜᱮ ᱛᱟᱦᱮᱸ ᱠᱟᱱᱟ, ᱥᱮ ᱱᱤᱭᱟᱹ ᱨᱮᱱᱟᱜ ᱦᱤᱥᱟᱹ ᱫᱚ ᱱᱤᱱᱟᱹᱜ ᱜᱟᱱ ᱜᱮ ᱛᱟᱦᱮᱸ ᱠᱟᱱᱟ᱾ ᱱᱤᱭᱟᱹ ᱦᱤᱥᱟᱹ ᱫᱚ ᱱᱚᱰᱮ ᱦᱟᱹᱵᱤᱡ ᱜᱮᱵᱚᱱ ᱢᱩᱪᱟᱹᱫ ᱫᱟ᱾ ᱢᱟ ᱟᱨᱚ ᱚᱠᱚᱭ ᱠᱚ ᱵᱟᱵᱚᱱ ᱧᱮᱞ ᱠᱟᱜ ᱛᱟᱵᱚᱱᱟ, ᱩᱱᱠᱩ ᱫᱚ ᱢᱟ ᱥᱟᱵᱥᱠᱨᱟᱭᱤᱵ ᱛᱟᱵᱚᱱ ᱯᱮ, ᱛᱟᱦᱞᱮ ᱵᱚᱱ ᱧᱮᱞ ᱧᱟᱢᱟ ᱱᱤᱭᱟᱹ ᱯᱚᱨ ᱯᱚᱨ ᱜᱮ᱾